ᱭᱳ, ᱮ ᱭᱳ, ᱚᱠᱟᱭᱮᱱᱟᱢ? ᱟᱹᱰᱤ ᱡᱳᱨ ᱫᱟᱠᱟ ᱨᱮᱸᱜᱮᱡ ᱤᱧ ᱠᱟᱱᱟ, ᱫᱟᱠᱟ ᱞᱩᱣᱟᱹᱧ ᱢᱮ ᱫᱮ᱾ ᱦᱟᱯᱮ ᱵᱮᱴᱟ, ᱱᱤᱛ ᱨᱮᱫᱚ ᱟᱞᱚᱢ ᱡᱚᱢ ᱦᱟᱛᱟᱲᱟ ᱫᱟᱠᱟ ᱫᱚ᱾ ᱟᱢ ᱵᱟᱵᱟ ᱵᱚᱸᱜᱟ ᱠᱚᱭ ᱪᱟᱵᱟ ᱞᱮᱜᱮ, ᱤᱱᱟᱹ ᱯᱚᱨᱮ ᱡᱚᱢ ᱢᱮ ᱦᱟᱸᱜ᱾ ᱛᱮᱦᱮᱧ ᱫᱚ ᱪᱮᱫ ᱠᱟᱱ ᱛᱮ ᱭᱳ? ᱛᱮᱦᱮᱧ ᱫᱚ ᱵᱟᱵᱟ ᱫᱚ ᱪᱮᱫ ᱮ ᱵᱚᱸᱜᱟᱭᱟᱭ? ᱵᱮᱴᱟ, ᱟᱢ ᱫᱚ ᱵᱟᱢ ᱵᱟᱲᱟᱭ ᱛᱮ? ᱛᱮᱦᱮᱧ ᱯᱟᱨᱟ ᱪᱷᱟᱹᱛᱩ, ᱛᱮᱦᱮᱧ ᱟᱵᱚ ᱚᱲᱟᱜ ᱨᱮ ᱯᱟᱛᱟ ᱵᱚᱸᱜᱟ ᱦᱩᱭᱩᱜᱼᱟ᱾ ᱯᱟᱛᱟ ᱵᱚᱸᱜᱟ ᱨᱮᱫᱚ ᱪᱮᱫ ᱠᱚ ᱵᱟᱵᱟ ᱫᱚᱭ ᱵᱚᱸᱜᱟᱭ ᱛᱮ? ᱮ ᱵᱮᱴᱟ, ᱯᱩᱭᱞᱩ ᱫᱚ ᱟᱢ ᱵᱟᱵᱟ ᱦᱟᱺᱰᱤ ᱠᱚᱭ ᱪᱚᱰᱚᱨᱟᱭ, ᱤᱱᱟᱹ ᱯᱚᱨᱮ ᱩᱞ ᱠᱚᱭ ᱵᱚᱸᱜᱟᱭᱟᱭ᱾ ᱩᱞ ᱠᱚ ᱵᱚᱸᱜᱟ ᱯᱚᱨᱮ ᱜᱮ ᱛᱮᱦᱮᱧ ᱠᱷᱚᱱ ᱜᱮ ᱟᱵᱚ ᱫᱚ ᱩᱞ ᱫᱚᱵᱚᱱ ᱡᱚᱢᱟ᱾ ᱤᱱᱟᱹ ᱯᱚᱨᱮ ᱥᱤᱢᱮ ᱵᱚᱸᱜᱟᱭᱟᱭ, ᱤᱱᱟᱹ ᱯᱚᱨᱮ ᱵᱷᱚᱜᱽ ᱠᱚᱭ ᱵᱚᱸᱜᱟᱭᱟᱭ᱾ ᱱᱚᱝᱠᱟ ᱜᱮ ᱵᱚᱸᱜᱟ ᱵᱟᱲᱟ ᱠᱟᱛᱮ ᱤᱱᱟᱹ ᱯᱚᱨᱮ ᱫᱟᱠᱟ ᱠᱚᱫᱚ ᱵᱚᱱ ᱡᱚᱢᱟ᱾ ᱦᱳᱭ, ᱚᱱᱟ ᱢᱟ ᱴᱷᱤᱠ ᱠᱟᱛᱷᱟ ᱜᱮ, ᱢᱮᱱᱠᱷᱟᱱ ᱤᱧ ᱢᱟ ᱫᱟᱠᱟ ᱟᱹᱰᱤ ᱡᱳᱨ ᱨᱮᱸᱜᱮᱡ ᱤᱧ ᱠᱟᱱᱟᱭ᱾ ᱟᱪᱪᱷᱟ, ᱵᱟᱵᱟ ᱫᱚᱭ ᱚᱠᱟᱭᱮᱱ ᱛᱮ? ᱛᱤᱱ ᱨᱮ ᱵᱚᱸᱜᱟᱭᱟᱭ? ᱟᱢ ᱵᱟᱵᱟ ᱫᱚ ᱛᱚᱣᱟ ᱟᱹᱜᱩᱭ ᱥᱮᱱ ᱟᱠᱟᱱᱟᱭ᱾ ᱵᱚᱸᱜᱟ ᱡᱚᱠᱷᱟᱜ ᱦᱟᱸᱜ ᱵᱷᱚᱜᱽ ᱨᱮ ᱛᱚᱣᱟ ᱞᱟᱜᱟᱜᱼᱟ ᱛᱚ, ᱚᱱᱟ ᱠᱷᱟᱹᱛᱤᱨ ᱛᱚᱣᱟ ᱟᱹᱜᱩᱭ ᱥᱮᱱ ᱟᱠᱟᱱᱟᱭ ᱥᱮᱛᱟᱜ ᱨᱮ, ᱟᱹᱣᱨᱤ ᱨᱩᱣᱟᱹᱲᱟᱭ᱾ ᱚᱱᱛᱮ ᱠᱷᱚᱱᱮ ᱨᱩᱣᱟᱹᱲ ᱞᱮᱱᱠᱷᱟᱱ ᱜᱮ ᱵᱚᱸᱜᱟᱭᱟᱭ ᱦᱟᱸᱜ᱾ ᱪᱮᱫ ᱮᱢ ᱞᱟᱹᱭ ᱠᱮᱜᱼᱟ ᱭᱳ? ᱵᱟᱵᱟ ᱫᱚ ᱛᱚᱣᱟ ᱟᱹᱜᱩᱭ ᱥᱮᱱ ᱟᱠᱟᱱᱟᱭ? ᱴᱷᱤᱠ ᱜᱮᱭᱟ ᱛᱚᱵᱮ, ᱵᱟᱵᱟ ᱛᱚᱣᱟ ᱟᱹᱜᱩ ᱞᱮᱠᱷᱟᱱ ᱚᱱᱟ ᱛᱚᱣᱟ ᱫᱚ ᱤᱧᱤᱧ ᱧᱩᱭᱟ ᱦᱟᱸᱜ᱾ ᱮ ᱵᱮᱴᱟ, ᱛᱮᱦᱮᱧ ᱫᱚ ᱛᱚᱣᱟ ᱫᱚ ᱟᱞᱚᱢ ᱧᱩᱭᱟ ᱦᱟᱸᱜ᱾ ᱛᱮᱦᱮᱧ ᱫᱚ ᱵᱚᱸᱜᱟ ᱵᱟᱠᱷᱨᱟ ᱛᱚᱣᱟ ᱫᱚᱭ ᱟᱹᱜᱩᱭᱮᱜᱼᱟᱭ᱾ ᱵᱚᱸᱜᱟ ᱠᱚ ᱪᱟᱵᱟ ᱞᱮᱱ ᱜᱮ, ᱤᱱᱟᱹ ᱯᱚᱨᱮ ᱧᱩᱭ ᱢᱮ ᱦᱟᱸᱜ᱾ ᱴᱷᱤᱠ ᱜᱮᱭᱟ ᱭᱳ, ᱟᱢ ᱡᱚᱠᱷᱚᱱᱮᱢ ᱞᱟᱹᱭᱮᱜᱼᱟ, ᱛᱮᱦᱮᱧ ᱫᱚ ᱛᱚᱵᱮ ᱛᱚᱣᱟ ᱫᱚ ᱵᱟᱹᱧ ᱧᱩᱭᱟ᱾ ᱵᱟᱹᱵᱩ ᱟᱭᱳ, ᱵᱟᱹᱵᱩ ᱟᱭᱳ, ᱚᱠᱟᱭᱮᱱᱟᱢ? ᱫᱮᱥᱮ ᱫᱮᱥᱮ ᱞᱚᱜᱚᱱ ᱦᱤᱡᱩᱜ ᱢᱮ, ᱱᱚᱣᱟ ᱵᱷᱚᱜᱽ ᱠᱚ ᱚᱲᱟᱜ ᱵᱷᱤᱛᱤᱨ ᱥᱮᱱ ᱤᱫᱤᱭ ᱢᱮ᱾ ᱦᱟᱺᱰᱤ ᱠᱚ ᱵᱚᱸᱜᱟ ᱦᱩᱭᱩᱜᱼᱟ, ᱟᱹᱰᱤ ᱜᱟᱱ ᱚᱠᱛᱚ ᱠᱚ ᱦᱩᱭᱱᱟ᱾ ᱮ ᱵᱮᱴᱟ, ᱟᱢ ᱵᱟᱵᱟᱭ ᱦᱮᱡ ᱱᱟᱭ, ᱟᱢ ᱫᱚ ᱱᱚᱰᱮ ᱫᱩᱲᱩᱵ ᱦᱟᱛᱟᱲᱚᱜ ᱢᱮ, ᱤᱧ ᱫᱚ ᱟᱢ ᱵᱟᱵᱟ ᱴᱷᱮᱱ ᱠᱷᱚᱱ ᱵᱷᱚᱜᱽ ᱥᱟᱢᱟᱱ ᱠᱚᱧ ᱟᱹᱜᱩ ᱞᱮᱜᱮ᱾ ᱵᱟᱯ ᱨᱮ, ᱟᱹᱰᱤ ᱡᱳᱨ ᱜᱮ ᱨᱮᱸᱜᱮᱡ ᱤᱧ ᱠᱟᱱ ᱫᱚ᱾ ᱤᱧ ᱟᱭᱳ ᱢᱟ ᱫᱟᱠᱟ ᱡᱚᱢ ᱠᱚᱭ ᱢᱟᱱᱟ ᱠᱤᱫᱤᱧᱟᱭ᱾ ᱛᱤᱱ ᱨᱮ ᱵᱚᱸᱜᱟ ᱪᱟᱵᱟᱜᱼᱟ, ᱤᱧ ᱫᱚ ᱩᱱᱟᱹᱜ ᱜᱷᱟᱹᱲᱤᱡ ᱫᱚᱧ ᱛᱟᱦᱮᱸ ᱫᱟᱲᱮᱭᱟᱜᱼᱟ ᱥᱮ ᱵᱟᱝᱟ? ᱫᱮ ᱜᱚ ᱫᱮ, ᱪᱮᱫ ᱠᱚ ᱵᱷᱚᱜᱽ ᱥᱟᱢᱟᱱ ᱠᱚᱢ ᱟᱹᱜᱩ ᱠᱟᱜᱼᱟ? ᱫᱮ ᱚᱲᱟᱜ ᱵᱷᱤᱛᱤᱨ ᱥᱮᱱᱤᱧ ᱤᱫᱤᱭᱟ᱾ ᱦᱳᱭ ᱱᱮ, ᱱᱚᱣᱟ ᱵᱷᱚᱜᱽ ᱥᱟᱢᱟᱱ ᱠᱚ ᱤᱫᱤᱭ ᱢᱮ ᱚᱲᱟᱜ ᱵᱷᱤᱛᱨᱤ ᱥᱮᱱ, ᱟᱨ ᱵᱚᱸᱜᱟ ᱵᱟᱠᱷᱨᱟ ᱢᱤᱫ ᱵᱟᱹᱴᱤ ᱜᱟᱱ ᱦᱟᱺᱰᱤ ᱥᱟᱯᱲᱟᱣ ᱠᱟᱛᱮ ᱫᱚᱦᱚ ᱠᱟᱜ ᱢᱮ᱾ ᱦᱳᱭ ᱛᱚᱵᱮ, ᱢᱤᱫ ᱵᱟᱹᱴᱤ ᱜᱟᱱ ᱵᱚᱸᱜᱟ ᱵᱟᱠᱷᱨᱟ ᱦᱟᱺᱰᱤ ᱥᱟᱯᱲᱟᱣ ᱠᱟᱛᱮ ᱤᱧ ᱫᱚᱦᱚᱭᱮᱜᱼᱟ, ᱟᱨ ᱟᱢ ᱫᱚ ᱠᱟᱴᱟ ᱠᱚ ᱟᱹᱨᱩᱵᱚᱜ ᱛᱮ ᱫᱮ ᱞᱚᱜᱚᱱ ᱧᱚᱜ ᱵᱚᱸᱜᱟ ᱠᱟᱹᱢᱤ ᱠᱚ ᱮᱛᱚᱦᱚᱵ ᱢᱮ᱾ ᱞᱟᱹᱯᱨᱟᱹ ᱵᱮᱴᱟ, ᱟᱢ ᱢᱟᱲᱟᱝ ᱨᱮ ᱡᱷᱚᱛᱚ ᱥᱟᱢᱟᱱ ᱛᱟᱦᱮᱸᱭᱮᱱᱟ, ᱱᱚᱰᱮ ᱠᱚᱭᱚᱜ ᱦᱟᱛᱟᱲᱟᱜ ᱢᱮ᱾ ᱡᱷᱚᱛᱚ ᱵᱷᱚᱜᱽ ᱥᱟᱢᱟᱱ ᱠᱚ ᱱᱚᱣᱟ ᱵᱮᱜᱽ ᱨᱮᱜᱮ ᱦᱮᱱᱟᱜᱼᱟ, ᱛᱚᱣᱟ ᱠᱚᱦᱚᱸ ᱦᱮᱱᱟᱜ ᱠᱟᱜᱼᱟ᱾ ᱤᱧ ᱫᱩᱧ ᱥᱮᱱᱚᱜ ᱠᱟᱱᱟ, ᱵᱚᱸᱜᱟ ᱵᱟᱠᱷᱨᱟ ᱦᱟᱺᱰᱤ ᱠᱟᱹᱴᱤᱡ ᱤᱧ ᱚᱰᱚᱠ ᱞᱮᱜᱮ᱾ ᱦᱚᱨᱦᱚ ᱦᱟᱛᱟᱲ ᱠᱟᱜ ᱢᱮ, ᱯᱩᱥᱤ ᱠᱚᱠᱚ ᱡᱚᱢ ᱮᱢᱟᱱᱟ, ᱠᱚᱭᱚᱜ ᱟᱠᱚ ᱢᱮ᱾ ᱦᱳᱭᱩᱧ ᱠᱚᱭᱚᱜ ᱟᱠᱚᱣᱟ, ᱟᱞᱚᱢ ᱵᱷᱟᱹᱵᱤᱛᱚᱜᱼᱟ᱾ ᱚᱠᱟ ᱞᱮᱠᱟ ᱠᱚ ᱡᱚᱢᱟ, ᱫᱩᱲᱩᱵ ᱠᱟᱛᱮ ᱤᱧ ᱧᱮᱞ ᱠᱚᱣᱟ ᱦᱟᱸᱜ ᱪᱮᱫ ᱟᱠᱟ ᱠᱚ ᱡᱚᱢᱮᱜᱼᱟ᱾ ᱢᱟ ᱛᱚᱵᱮ, ᱤᱧ ᱫᱚ ᱚᱲᱟᱜ ᱵᱷᱤᱛᱨᱤ ᱥᱮᱱ ᱜᱤᱧ ᱥᱮᱱᱚᱜ ᱠᱟᱱᱟ᱾ ᱵᱟᱯ ᱨᱮ, ᱱᱚᱰᱮ ᱵᱷᱚᱜᱽ ᱦᱚᱨᱦᱚ ᱤᱧ ᱟᱭᱳᱭ ᱞᱟᱹᱭ ᱠᱟᱣᱫᱤᱧᱟᱭ, ᱟᱨ ᱤᱧ ᱢᱟ ᱨᱮᱸᱜᱮᱡ ᱛᱤᱧ ᱟᱹᱴᱩ ᱯᱟᱹᱴᱩᱜ ᱠᱟᱱᱟ᱾ ᱤᱧ ᱢᱟ ᱱᱚᱣᱟ ᱠᱚᱢᱟ ᱡᱚᱡᱚᱢ ᱜᱮ ᱥᱟᱱᱟᱧ ᱠᱟᱱᱟ᱾ ᱠᱟᱭᱨᱟ ᱠᱚ ᱢᱮᱱᱟᱜᱼᱟ, ᱛᱚᱣᱟ ᱠᱚ ᱢᱮᱱᱟᱜᱼᱟ, ᱦᱟᱯᱮ ᱵᱟᱝᱠᱷᱟᱱ ᱛᱚᱣᱟ ᱛᱟᱹᱱᱤᱡ ᱢᱤᱫ ᱰᱷᱚᱠ ᱜᱟᱱᱤᱧ ᱧᱩ ᱦᱟᱛᱟᱲ ᱞᱮᱜᱮ᱾ ᱚᱠᱚᱭ ᱦᱚᱸ ᱵᱟᱠᱚ ᱧᱮᱞᱤᱧ ᱠᱟᱱᱟ ᱛᱚ? ᱦᱟᱯᱮ, ᱩᱠᱷᱲᱟᱹ ᱢᱤᱴᱷᱟᱹ ᱠᱚᱧ ᱡᱚᱢ ᱦᱟᱛᱟᱲᱟ᱾ ᱟᱫᱚ ᱯᱩᱥᱤ ᱞᱮᱠᱟᱧ ᱨᱟᱜᱟ, ᱤᱱᱟᱹ ᱠᱷᱟᱱ ᱠᱚ ᱴᱷᱤᱠᱟᱹᱭᱟ ᱯᱩᱥᱤ ᱜᱮ ᱡᱚᱢ ᱠᱮᱜᱼᱟᱭ᱾ ᱢᱤᱭᱟᱣ, ᱢᱤᱭᱟᱣ, ᱢᱤᱭᱟᱣ᱾ ᱮ ᱞᱟᱹᱯᱨᱟᱹ ᱵᱮᱴᱟ, ᱯᱩᱥᱤ ᱨᱟᱜ ᱤᱧ ᱟᱸᱡᱚᱢ ᱠᱮᱫ ᱫᱚ, ᱪᱮᱫ ᱠᱚᱭ ᱡᱚᱢ ᱠᱮᱜᱼᱟᱭ ᱯᱟᱞᱮ? ᱦᱳᱭ ᱵᱟ ᱦᱳᱭ, ᱯᱩᱥᱤ ᱥᱮ ᱱᱚᱰᱮ ᱦᱮᱡ ᱞᱮᱱᱟᱭ, ᱛᱚᱣᱟ ᱠᱚᱭ ᱧᱩ ᱠᱮᱜᱼᱟᱭ, ᱩᱠᱷᱲᱟᱹ ᱢᱤᱴᱷᱟᱹ ᱠᱚᱭ ᱡᱚᱢ ᱠᱮᱫ ᱛᱮ ᱫᱟᱹᱲ ᱠᱮᱜᱼᱟᱭ᱾ ᱵᱚᱫᱢᱟᱥ, ᱟᱢ ᱟᱭᱳ ᱯᱟᱨᱟ ᱟᱢ ᱦᱚᱨᱦᱚᱭ ᱞᱟᱹᱭ ᱠᱟᱜ ᱢᱮᱭᱟᱭ, ᱯᱩᱥᱤ ᱠᱚᱠᱚ ᱡᱚᱢ ᱠᱷᱟᱱ ᱧᱮᱞ ᱟᱠᱚ ᱢᱮ ᱢᱮᱱᱛᱮ, ᱟᱢ ᱫᱚ ᱪᱮᱫ ᱮᱢ ᱪᱤᱠᱟᱹᱭᱮᱫ ᱛᱟᱦᱮᱸᱜᱼᱟ? ᱦᱳᱭ ᱛᱚ, ᱤᱧ ᱢᱟ ᱤᱧ ᱟᱭᱳᱣᱟᱜ ᱠᱟᱛᱷᱟ ᱞᱮᱠᱟ ᱜᱤᱧ ᱠᱟᱹᱢᱤ ᱠᱟᱜᱼᱟ᱾ ᱯᱩᱥᱤ ᱢᱟᱧ ᱧᱮᱞᱟᱭ ᱠᱟᱱ ᱛᱟᱦᱮᱸᱜ ᱟᱭ, ᱡᱚᱢᱮᱫ ᱛᱟᱦᱮᱸᱜ ᱟᱭ, ᱞᱟᱜᱟ ᱢᱟ ᱵᱟᱭ ᱞᱟᱹᱭ ᱠᱟᱣᱫᱤᱧᱟᱭ᱾ ᱟᱢ ᱫᱚ ᱡᱷᱚᱛᱚᱱᱟᱜ ᱠᱚ ᱞᱟᱹᱭᱟᱢᱟ ᱵᱟ, ᱯᱩᱥᱤ ᱡᱚᱢᱮᱜᱼᱟᱭ, ᱞᱟᱜᱟ ᱦᱚᱸ ᱵᱟᱢ ᱞᱟᱜᱟᱭ ᱠᱟᱱᱟ, ᱟᱢ ᱫᱚ ᱟᱨᱦᱚᱸᱢ ᱠᱚᱭᱚᱜ ᱠᱟᱫᱮᱭᱟ᱾ ᱦᱮᱸ ᱛᱟᱨ, ᱤᱧ ᱢᱟ ᱰᱟᱣᱩᱴ ᱰᱟᱣᱩᱴ ᱜᱤᱧ ᱵᱩᱡᱷᱟᱹᱣᱮᱜᱼᱟ, ᱯᱟᱞᱮ ᱟᱢ ᱜᱮᱢ ᱡᱚᱢ ᱠᱟᱜᱼᱟ ᱡᱷᱚᱛᱚᱱᱟᱜ᱾ ᱵᱟᱝᱟ ᱵᱟ, ᱥᱟᱹᱨᱤᱧ ᱞᱟᱹᱭᱮᱜᱼᱟ, ᱯᱩᱥᱤ ᱜᱮ ᱦᱮᱡ ᱞᱮᱱᱟᱭ, ᱯᱩᱥᱤ ᱜᱮ ᱡᱚᱢ ᱠᱮᱫ ᱛᱮᱭ ᱫᱟᱹᱲ ᱠᱮᱜᱼᱟᱭ᱾ ᱴᱷᱤᱠ ᱜᱮᱭᱟ, ᱴᱷᱤᱠ ᱜᱮᱭᱟ, ᱡᱷᱚᱛᱚᱱᱟᱜ ᱮ ᱡᱚᱢ ᱪᱟᱵᱟ ᱠᱮᱜᱼᱟᱭ ᱥᱮ ᱟᱨ ᱪᱮᱫ ᱠᱚ ᱦᱮᱱᱟᱜ ᱜᱮᱭᱟ? ᱵᱟᱝᱟ ᱵᱟ, ᱡᱷᱚᱛᱚ ᱫᱚ ᱵᱟᱭ ᱡᱚᱢ ᱠᱟᱜᱼᱟᱭ, ᱠᱟᱭᱨᱟ ᱢᱤᱫᱴᱟᱝ ᱮ ᱡᱚᱢ ᱠᱟᱜᱼᱟᱭ, ᱩᱠᱷᱲᱟᱹ ᱢᱤᱴᱷᱟᱹ ᱵᱟᱨᱭᱟᱭ ᱡᱚᱢ ᱠᱟᱜᱼᱟᱭ ᱟᱨ ᱛᱚᱣᱟ ᱠᱟᱹᱴᱤᱡ ᱮ ᱧᱩ ᱠᱟᱜᱼᱟᱭ᱾ ᱟᱢ ᱫᱚ ᱪᱤᱠᱟᱹᱛᱮᱢ ᱵᱟᱲᱟᱭ ᱠᱮᱜᱼᱟ ᱯᱩᱥᱤ ᱫᱚ ᱛᱤᱱᱟᱹᱜ ᱮ ᱡᱚᱢ ᱠᱮᱜᱼᱟᱭ? ᱟᱢ ᱫᱚᱭ ᱞᱟᱹᱭ ᱦᱚᱴᱚᱣᱟᱜ ᱢᱮ ᱛᱟᱦᱮᱸᱜ ᱟᱭ, ᱠᱟᱭᱨᱟ ᱢᱤᱫᱴᱟᱝ ᱮ ᱡᱚᱢ ᱠᱮᱜᱼᱟᱭ, ᱛᱚᱣᱟ ᱠᱟᱹᱴᱤᱡ ᱮ ᱧᱩ ᱠᱮᱜᱼᱟᱭ᱾ ᱤᱧ ᱢᱟ ᱯᱩᱥᱤ ᱨᱟᱜ ᱥᱚᱸᱜᱮ ᱥᱚᱸᱜᱮ ᱱᱚᱸᱰᱮᱧ ᱫᱟᱹᱲ ᱦᱮᱡ ᱮᱱᱟ, ᱯᱩᱥᱤ ᱢᱟ ᱵᱟᱹᱧ ᱧᱮᱞ ᱧᱟᱢᱮ ᱠᱟᱱᱟ, ᱟᱨᱮᱢ ᱞᱟᱹᱭᱮᱜᱼᱟ ᱱᱚᱣᱟ ᱠᱚᱭ ᱡᱚᱢ ᱠᱮᱜᱼᱟᱭ᱾ ᱟᱢ ᱫᱚ ᱪᱤᱠᱟᱹᱛᱮ ᱫᱩᱲᱩᱵ ᱠᱷᱚᱱ ᱫᱚᱢ ᱵᱟᱲᱟᱭᱮᱜᱼᱟ ᱛᱤᱱᱟᱹᱜ ᱮ ᱡᱚᱢ ᱠᱮᱜᱼᱟᱭ ᱢᱮᱱᱛᱮ? ᱡᱷᱚᱛᱚ ᱟᱢᱮᱢ ᱠᱚᱨᱟᱣ ᱠᱟᱜᱼᱟ᱾ ᱟᱢ ᱡᱷᱚᱛᱚᱢ ᱡᱚᱢ ᱠᱟᱜ ᱛᱮ ᱯᱩᱥᱤᱢ ᱫᱚᱥᱮ ᱠᱟᱱᱟ ᱵᱟ? ᱵᱟᱹᱵᱩ ᱟᱭᱳ, ᱵᱟᱹᱵᱩ ᱟᱭᱳ, ᱫᱮᱥᱮ ᱚᱱᱟ ᱠᱟᱹᱲᱯᱩ ᱴᱷᱮᱸᱜᱟ ᱟᱹᱜᱩᱭ ᱛᱤᱧ ᱢᱮ, ᱱᱩᱭ ᱫᱩᱧ ᱮᱢᱟᱭ ᱠᱟᱱᱟ ᱦᱟᱸᱜ᱾ ᱡᱷᱚᱛᱚ ᱵᱷᱚᱜᱽ ᱠᱚᱭ ᱡᱚᱢ ᱪᱟᱵᱟ ᱠᱟᱜ ᱛᱮ ᱞᱟᱹᱭᱮᱜᱼᱟᱭ ᱯᱩᱥᱤ ᱡᱚᱢ ᱠᱮᱜᱼᱟᱭ᱾ ᱮ ᱵᱟ, ᱡᱷᱚᱛᱚ ᱫᱚ ᱵᱟᱹᱧ ᱡᱚᱢ ᱠᱟᱜᱼᱟ, ᱠᱟᱹᱴᱤᱡ ᱠᱟᱹᱴᱤᱡ ᱜᱤᱧ ᱡᱚᱢ ᱠᱟᱜᱼᱟ᱾ ᱤᱧ ᱨᱮᱸᱜᱮᱡ ᱠᱤᱫᱤᱧᱟ, ᱚᱱᱟᱛᱤᱧ ᱡᱚᱢ ᱠᱮᱜᱼᱟ᱾ ᱵᱚᱸᱜᱟ ᱠᱮᱫᱚᱢ ᱱᱚᱣᱟ ᱠᱚ ᱡᱤᱱᱤᱥ, ᱵᱚᱸᱜᱟ ᱫᱚᱭ ᱡᱚᱢ ᱠᱮᱛᱮ, ᱵᱚᱸᱜᱟᱣᱟᱜ ᱢᱟ ᱢᱚᱪᱟ ᱦᱚᱸ ᱵᱟᱹᱱᱩᱜ ᱛᱟᱭᱟ᱾ ᱟᱢ ᱫᱚ ᱡᱷᱚᱛᱚᱢ ᱵᱟᱰᱟᱭᱟ, ᱵᱚᱸᱜᱟᱣᱟᱜ ᱢᱚᱪᱟ ᱵᱟᱹᱱᱩᱜᱼᱟ᱾ ᱟᱢ ᱫᱚ ᱛᱮᱦᱮᱧ ᱫᱚᱞᱟᱝ ᱮᱢᱟᱢ ᱠᱟᱱᱟ, ᱚᱠᱟ ᱥᱮᱱᱮᱢ ᱥᱮᱱᱚᱜ ᱠᱟᱱᱟ? ᱛᱮᱦᱮᱧ ᱫᱚ ᱫᱟᱞ ᱫᱟᱞ ᱛᱮ ᱫᱮᱭᱟ ᱦᱟᱨᱛᱟ ᱠᱚᱞᱟᱝ ᱩᱨᱮᱫ ᱛᱟᱢᱟ ᱦᱟᱯᱮ᱾ ᱟᱫᱚ ᱱᱚᱰᱮ ᱡᱟᱹᱥᱛᱤ ᱜᱷᱟᱹᱲᱤᱡ ᱛᱟᱦᱮᱸ ᱫᱚ ᱵᱟᱭ ᱴᱷᱤᱠ ᱠᱟᱱᱟᱭ, ᱦᱟᱯᱮᱧ ᱫᱟᱹᱲ ᱞᱮᱜᱮ, ᱵᱟᱠᱷᱟᱡ ᱫᱚᱠᱚ ᱫᱟᱞᱤᱧᱟ ᱦᱟᱸᱜ᱾ ᱞᱟᱹᱯᱷᱨᱟᱹ, ᱚᱠᱟᱛᱮᱢ ᱫᱟᱹᱲᱮᱜᱼᱟ? ᱟᱫᱚ ᱚᱲᱟᱜ ᱛᱮ ᱵᱟᱢ ᱨᱩᱣᱟᱹᱲ ᱛᱮ? ᱟᱢ ᱫᱚ ᱛᱤᱱᱟᱹᱜ ᱥᱟᱺᱜᱤᱧᱮᱢ ᱫᱟᱹᱲᱮᱜᱼᱟ? ᱛᱮᱦᱮᱧ ᱫᱚ ᱠᱩᱫᱟᱹᱣ ᱥᱟᱵ ᱠᱟᱛᱮ ᱞᱟᱝ ᱫᱟᱞᱮᱫ ᱢᱮᱭᱟ ᱦᱟᱸᱜ᱾